ᱠᱟᱱᱟᱭ, ᱳᱰᱤᱥᱟ ᱥᱚᱨᱠᱟᱨ ᱥᱟᱭᱮᱫ ᱯᱟᱜᱽᱞᱟ ᱠᱟᱱᱟᱭ᱾ ᱚᱸᱰᱮ ᱮᱱᱦᱤᱞᱳᱜ ᱛᱮ ᱡᱮ ᱳᱰᱤᱥᱟ ᱥᱚᱨᱠᱟᱨ ᱨᱮᱱ ᱠᱚᱨᱢᱚᱠᱚᱨᱛᱟ ᱠᱚ ᱚᱠᱚᱭ ᱠᱚ ᱢᱮᱱᱟᱜ ᱠᱚᱣᱟ, ᱮᱢᱮᱞᱮ ᱮᱢᱯᱤ ᱠᱚ ᱢᱮᱱᱟᱜ ᱠᱚᱣᱟ, ᱟᱠᱚ ᱦᱚᱸᱠᱚ ᱯᱟᱜᱽᱞᱟ ᱠᱟᱱᱟ᱾ ᱨᱟᱡᱤ ᱦᱚᱸ ᱵᱟᱭ ᱮᱱᱟ᱾ ᱛᱤᱥᱤᱝ ᱤᱱᱤ ᱥᱟᱱᱛᱟᱲ ᱥᱚᱢᱟᱡᱽ ᱪᱤᱱᱟᱹ ᱠᱟᱭ ᱟᱫᱟᱱᱟ, ᱦᱚ ᱥᱚᱢᱟᱡᱽ ᱪᱤᱱᱟᱹ ᱠᱟᱭ ᱟᱫᱟᱱᱟ᱾ ᱮᱠᱪᱩᱭᱮᱞᱤ ᱟᱹᱫᱤᱵᱟᱹᱥᱤ ᱠᱚ ᱠᱷᱚᱱ ᱠᱚ ᱤᱱᱠᱩ ᱠᱟᱭ ᱩᱨᱩᱢᱮ ᱠᱮᱫ ᱠᱚᱣᱟ ᱛᱤᱥᱤᱝ ᱫᱤᱱ ᱨᱮ ᱵᱤᱥᱮᱥᱚᱨ ᱴᱩᱰᱩ᱾ ᱤᱧ ᱨᱟᱧ ᱪᱮᱞᱮᱧᱡᱽ ᱤᱫᱤ 2024 ᱨᱮ ᱡᱩᱫᱤ ᱛᱤᱥᱤᱝ ᱢᱟᱱᱮ ᱚᱠᱚᱱᱮᱱ ᱴᱩᱰᱩ ᱪᱮᱫ ᱪᱤᱠᱟᱹᱱᱤ ᱤᱱᱤ ᱡᱩᱫᱤ ᱫᱟᱭᱩᱣᱟ ᱮᱱ ᱫᱚ ᱟᱧ ᱱᱮᱱ ᱡᱚ ᱞᱩᱛᱩᱨ ᱢᱤᱰᱚ ᱢᱮᱱᱟᱭ ᱮᱱᱟᱧ ᱜᱮᱫ ᱢᱟᱱᱮ ᱜᱮᱫ ᱤᱲᱟᱭᱟ ᱢᱮᱱᱛᱮ ᱠᱟᱡᱮ᱾ ᱠᱚ ᱵᱷᱟᱹᱵᱤᱭᱟ ᱟᱞᱮ ᱫᱚᱞᱮ ᱟᱹᱰᱤ ᱢᱟᱨᱟᱝ ᱢᱟᱨᱟᱝ ᱵᱚᱦᱟᱲ ᱠᱟᱱᱟᱞᱮ᱾ ᱩᱱᱠᱩ ᱫᱚ ᱛᱟᱭᱚᱢ ᱫᱚ ᱱᱟᱦᱟᱜ ᱤᱪᱟᱹᱜ ᱞᱮᱠᱟ ᱱᱟᱦᱟᱜ ᱢᱟᱭᱟᱢ ᱦᱚᱸ ᱛᱟᱠᱚ ᱦᱚᱲᱢᱚ ᱨᱮ ᱵᱟᱭ ᱛᱟᱦᱮᱱᱟ᱾ ᱚᱠᱚᱭ ᱠᱚ ᱵᱷᱟᱹᱵᱤ ᱠᱟᱱᱟ, ᱚᱠᱚᱭ ᱠᱚ ᱢᱟᱨᱟᱝ ᱢᱟᱨᱟᱝ ᱠᱚ, ᱚᱠᱚᱭ ᱠᱚ ᱡᱟᱦᱟᱸ ᱵᱚᱱ ᱢᱮᱱ ᱠᱟᱜ ᱥᱩᱯᱚᱨ ᱟᱹᱫᱤᱵᱟᱹᱥᱤ, ᱢᱟᱱᱮ ᱡᱟᱦᱟᱸᱭ ᱠᱚ ᱢᱟᱨᱟᱝ ᱢᱟᱨᱟᱝ ᱵᱚ ᱪᱟᱹᱠᱨᱤ ᱠᱟᱱᱟ, ᱵᱟᱝᱠᱷᱟᱱ ᱚᱠᱚᱭ ᱵᱚ ᱮᱢᱮᱞᱮ ᱠᱟᱱᱟ, ᱮᱢᱯᱤ ᱠᱟᱱᱟ, ᱩᱱᱠᱩ ᱫᱚᱠᱚ ᱩᱭᱦᱟᱹᱨᱚᱜ ᱠᱟᱱᱟ, ᱟᱞᱮ ᱫᱚᱞᱮ ᱵᱚᱦᱟᱲ ᱠᱟᱱᱟ, ᱟᱞᱮ ᱫᱚ ᱚᱱᱟ ᱡᱟᱞᱟᱢ ᱨᱮᱫᱚ ᱵᱟᱞᱮ ᱯᱟᱲᱟᱣᱟ᱾ ᱛᱚ ᱟᱹᱞᱤᱧᱟᱜ ᱩᱭᱦᱟᱹᱨ ᱡᱮ ᱩᱱᱠᱩ ᱡᱩᱫᱤ ᱱᱚᱣᱟ ᱜᱚᱴ ᱨᱮᱠᱚ ᱥᱮᱞᱮᱫ ᱮᱱᱟ, ᱮᱱᱠᱷᱟᱱ ᱫᱚ ᱢᱟᱱᱮ ᱜᱮᱸᱫᱽᱨᱟᱝ ᱠᱷᱚᱱ ᱵᱚᱦᱟᱲ ᱫᱚ ᱡᱚᱛᱚ ᱠᱚ ᱯᱟᱲᱟᱣᱟ ᱟᱨ ᱟᱵᱚ ᱫᱚ ᱚᱱᱟ ᱴᱷᱟᱶ ᱨᱮᱫᱚ ᱵᱟᱵᱚ ᱥᱮᱴᱮᱨ ᱫᱟᱲᱮᱭᱟᱜᱼᱟ᱾ ᱨᱮ ᱥᱟᱹᱢᱤᱞᱚᱜ ᱞᱟᱹᱜᱤᱫ ᱡᱮᱛᱮ ᱵᱮᱲᱮ ᱨᱟᱡᱽᱡᱚ ᱥᱚᱨᱠᱟᱨ ᱢᱚᱭᱩᱨᱵᱷᱚᱸᱡᱽ ᱨᱮ ᱵᱤᱜᱽᱜᱚᱯᱛᱤ ᱡᱟᱹᱨᱤ ᱠᱮᱜᱼᱟ, ᱤᱱᱟᱹ ᱛᱟᱭᱚᱢ ᱛᱟᱭᱚᱢ ᱜᱮ ᱢᱚᱭᱩᱨᱵᱷᱚᱸᱡᱽ ᱨᱮ ᱟᱭᱢᱟ ᱜᱟᱱ ᱡᱟᱭᱜᱟ ᱨᱮ ᱠᱩᱲᱢᱤ ᱠᱚ ᱟᱞᱮ ᱠᱚ ᱮᱥᱴᱤ ᱠᱚ ᱞᱟᱹᱜᱤᱫ ᱚᱱᱟ ᱞᱟᱹᱜᱤᱫ ᱛᱮ ᱵᱤᱠᱠᱷᱳᱵᱷ ᱵᱟᱝᱢᱟ ᱟᱠᱚ ᱮᱜᱮᱱᱥᱴ ᱨᱮ ᱟᱭᱢᱟ ᱜᱟᱱ ᱴᱚᱴᱷᱟ ᱨᱮ ᱨᱮᱞᱤ ᱠᱚ ᱢᱤᱪᱷᱤᱞ ᱠᱚ ᱮᱢᱟᱱᱟᱜ ᱠᱚ ᱟᱭᱳᱡᱚᱱ ᱠᱮᱜᱼᱟ᱾ ᱚᱱᱟ ᱵᱷᱤᱛᱨᱤ ᱨᱮ ᱮᱱᱛᱮ ᱨᱮᱦᱚᱸ ᱧᱮᱞᱮᱱ ᱜᱮᱭᱟ, ᱤᱱᱟᱹ ᱛᱟᱭᱚᱢ ᱛᱟᱭᱚᱢ ᱛᱮ ᱟᱨᱦᱚᱸ ᱠᱩᱢᱵᱟᱨ ᱮᱵᱚᱝ ᱢᱟᱹᱲᱤ ᱩᱱᱠᱩ ᱦᱚᱸ ᱮᱥᱴᱤ ᱞᱤᱥᱴ ᱨᱮ ᱥᱟᱹᱢᱤᱞ ᱞᱟᱹᱜᱤᱫ ᱪᱮ ᱟᱹᱫᱤᱵᱟᱹᱥᱤ ᱞᱤᱥᱴ ᱨᱮ ᱥᱟᱹᱢᱤᱞ ᱠᱚ ᱞᱟᱹᱜᱤᱫ ᱟᱨᱦᱚᱸ ᱱᱤᱛᱚᱜ ᱥᱚᱨᱵᱷᱮ ᱢᱚᱭᱩᱨᱵᱷᱚᱸᱡᱽ ᱡᱮᱞᱟ ᱨᱮ ᱪᱟᱹᱞᱩ ᱟᱠᱟᱱᱟ᱾ ᱟᱨ ᱚᱱᱟ ᱠᱚ ᱵᱤᱨᱳᱫᱷ ᱞᱟᱹᱜᱤᱫ ᱛᱮ ᱛᱮᱦᱮᱧ ᱠᱚᱨᱚᱧᱡᱤᱭᱟᱹ ᱟᱹᱫᱤᱵᱟᱹᱥᱤ ᱢᱤᱞᱤᱛᱚ ᱢᱚᱧᱪᱚ ᱵᱟᱝᱢᱟ ᱯᱟᱸᱪᱯᱤᱲ ᱟᱹᱫᱤᱵᱟᱹᱥᱤ ᱢᱤᱞᱤᱛᱚ ᱢᱚᱧᱪᱚ ᱯᱟᱦᱴᱟ ᱠᱷᱚᱱ ᱠᱚᱨᱚᱧᱡᱤᱭᱟᱹ ᱨᱮ ᱢᱤᱫ ᱢᱤᱪᱷᱤᱞ ᱫᱚᱦᱚ ᱞᱮᱱᱟ, ᱡᱟᱦᱟᱸ ᱢᱤᱪᱷᱤᱞ ᱫᱚ ᱥᱚᱝᱜᱤᱛ ᱢᱚᱦᱟᱵᱤᱫᱽᱭᱟᱞᱚᱭ ᱠᱷᱚᱱ ᱮᱦᱚᱵ ᱠᱟᱛᱮ ᱛᱚᱦᱥᱤᱞ ᱚᱯᱷᱤᱥ ᱥᱮᱱ ᱞᱮᱱᱟ ᱟᱨ ᱛᱚᱦᱥᱤᱞ ᱚᱯᱷᱤᱥ ᱠᱷᱚᱱ ᱱᱤᱛᱚᱜ ᱥᱚᱵ ᱠᱚᱞᱮᱠᱴᱚᱨ ᱚᱯᱷᱤᱥ ᱛᱮ ᱦᱮᱡ ᱟᱠᱟᱱᱟ᱾ ᱥᱚᱵ ᱠᱚᱞᱮᱠᱴᱚᱨ ᱚᱯᱷᱤᱥ ᱨᱮ ᱱᱤᱛᱚᱜ ᱥᱚᱵ ᱠᱚᱞᱮᱠᱴᱚᱨ ᱠᱮ ᱢᱮᱢᱳᱨᱮᱱᱰᱟᱢ ᱠᱚ ᱮᱢᱟᱭ ᱠᱟᱱᱟ ᱟᱨ ᱱᱚᱣᱟ ᱴᱷᱟᱶ ᱛᱮ ᱦᱟᱡᱟᱨ ᱦᱟᱡᱟᱨ ᱦᱚᱲ ᱦᱮᱡ ᱠᱟᱛᱮ ᱱᱚᱣᱟ ᱢᱤᱪᱷᱤᱞ ᱨᱮᱠᱚ ᱥᱮᱞᱮᱫ ᱞᱮᱱᱟ᱾ ᱠᱷᱟᱹᱞᱤ ᱠᱚᱨᱚᱧᱡᱤᱭᱟᱹ ᱵᱞᱚᱠ ᱥᱩᱢᱩᱝ ᱫᱚ ᱵᱟᱝᱟ, ᱟᱰᱮ ᱴᱚᱞᱟ, ᱟᱰᱮ ᱵᱞᱚᱠ, ᱡᱟᱦᱟᱸ ᱴᱷᱟᱹᱠᱩᱨᱢᱩᱸᱰᱟᱹ, ᱥᱩᱠᱩᱲᱤ ᱮᱢᱟᱱ ᱵᱞᱚᱠ ᱠᱷᱚᱱ ᱦᱚᱸ ᱟᱭᱢᱟ ᱜᱟᱱ ᱦᱚᱲ ᱠᱚ ᱧᱮᱞ ᱟᱠᱟᱱᱟ᱾ ᱛᱮᱦᱮᱧ ᱱᱚᱰᱮ ᱢᱮᱢᱳᱨᱮᱱᱰᱟᱢ ᱮᱢ ᱨᱮᱠᱚ ᱥᱟᱹᱢᱤᱞ ᱟᱠᱟᱱᱟ ᱟᱨ ᱱᱩᱠᱩ ᱠᱚ ᱢᱮᱱ ᱦᱚᱪᱚ ᱟᱠᱟᱫ ᱡᱮ ᱟᱜᱟᱢ ᱫᱤᱱ ᱨᱮ ᱡᱩᱫᱤ ᱥᱚᱨᱠᱟᱨ ᱵᱟᱭ ᱟᱸᱡᱚᱢᱟ, ᱱᱚᱝᱠᱟᱱ ᱨᱮᱞᱤ ᱢᱤᱪᱷᱤᱞ ᱟᱨᱦᱚᱸ ᱮᱴᱟᱜ ᱴᱚᱴᱷᱟ ᱠᱚᱨᱮ ᱪᱮ ᱮᱴᱟᱜ ᱵᱞᱚᱠ ᱠᱚᱨᱮ ᱦᱚᱸ ᱱᱚᱝᱠᱟ ᱜᱮ ᱮᱢ ᱪᱟᱹᱞᱩᱜᱼᱟ᱾ ᱛᱮᱦᱮᱧᱟᱜ ᱱᱚᱣᱟ ᱠᱚᱨᱚᱧᱡᱤᱭᱟᱹ ᱥᱚᱵ ᱠᱚᱞᱮᱠᱴᱚᱨ ᱚᱯᱷᱤᱥ ᱥᱟᱢᱱᱟ ᱠᱷᱚᱱ ᱠᱮᱢᱮᱨᱟ ᱯᱟᱨᱥᱚᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱤᱧ ᱜᱚᱬᱮᱥᱚᱨ ᱜᱟᱜᱽᱨᱟᱭ, ᱟᱰᱵᱷᱳᱠᱮᱴ, ᱠᱚᱨᱚᱧᱡᱤᱭᱟᱹ ᱵᱟᱨ ᱮᱥᱳᱥᱤᱭᱮᱥᱚᱱ᱾ ᱟᱪᱪᱷᱟ, ᱟᱭᱟᱨ ᱛᱮᱢᱟ ᱠᱩᱲᱢᱤ ᱳᱰᱤᱥᱟ ᱥᱚᱨᱠᱟᱨᱮ ᱥᱚᱨᱵᱷᱮ ᱠᱚᱣᱟ᱾ ᱮᱱᱨᱮ ᱟᱯᱮ ᱯᱮ ᱯᱨᱚᱛᱤᱵᱟᱫ ᱠᱮᱫᱟ, ᱴᱷᱟᱠᱩᱨᱢᱩᱸᱰᱟᱹ ᱨᱮ ᱧᱮᱞ ᱞᱮᱱᱟ, ᱵᱤᱥᱩᱨᱤ ᱨᱮ, ᱨᱟᱭᱨᱚᱝᱯᱩᱨ ᱨᱮ ᱧᱮᱞ ᱞᱮᱱᱟ᱾ ᱮᱱ ᱵᱟᱫ ᱨᱮᱦᱚᱸ ᱳᱰᱤᱥᱟ ᱥᱚᱨᱠᱟᱨ ᱠᱩᱢᱵᱷᱟᱨ ᱠᱚ, ᱮᱱᱛᱮ ᱢᱟᱹᱲᱤ ᱠᱚᱦᱚᱸ ᱥᱚᱨᱵᱷᱮ ᱱᱤᱛᱚᱜ ᱮ ᱡᱟᱹᱨᱤ ᱨᱚᱦᱚ ᱠᱟᱫᱟ᱾ ᱚᱱᱟ ᱤᱫᱤ ᱠᱟᱛᱮ ᱪᱮᱫ ᱵᱮᱱ ᱠᱟᱹᱢᱤᱭᱟ? ଦେଖନ୍ତୁ ନା, ଓଡ଼ିଶା ସରକାର ପାଗଲା ᱟᱠᱟᱱᱟ, ᱢᱟᱱᱮ 2026 ᱡᱮ ᱤᱞᱮᱠᱥᱚᱱ ᱢᱮᱱᱟᱜᱼᱟ, ᱤᱱᱟ ᱪᱤᱞ ᱠᱟᱛᱮᱧ ᱯᱟᱨᱚᱢᱟ᱾ ᱤᱱᱟ ᱢᱮᱱᱛᱮ ᱱᱤᱱᱟ ᱡᱮ ᱢᱟᱱᱮ ᱟᱹᱫᱤᱵᱟᱹᱥᱤ ᱠᱚ, ᱢᱟᱱᱮ ᱠᱩᱲᱢᱤ ᱮᱵᱚᱝ ᱠᱩᱢᱵᱷᱟᱨ ᱡᱟᱹᱛᱤ ᱠᱚ ᱟᱹᱫᱤᱵᱟᱹᱥᱤ ᱢᱟᱱᱱᱚᱛᱟᱧ ᱮᱢᱟ ᱯᱮᱭᱟ ᱢᱮᱱᱛᱮ ᱨᱟᱥᱟ ᱪᱤᱠᱟᱹ ᱠᱟᱛᱮ ᱟᱠᱚᱣᱟᱜ ᱵᱷᱳᱴ ᱦᱟᱛᱟᱣ ᱛᱮ ᱥᱟᱱᱟᱢ ᱠᱟᱱᱟ᱾ ᱠᱤᱱᱛᱩ ᱥᱚᱵᱮᱱ ᱠᱚᱭ ᱫᱚ ᱫᱩᱠ ᱨᱮᱭᱟᱜ ᱠᱟᱡᱤ ᱱᱟ ᱡᱮ ᱚᱠᱚᱱ ᱯᱨᱚᱠᱨᱤᱭᱟ ᱟᱭ ᱤᱫᱤᱭᱮ ᱠᱟᱫᱮ, ᱡᱮ ᱚᱠᱚᱱᱟ ᱢᱟᱱᱮ ᱠᱚᱱᱥᱴᱤᱴᱤᱭᱩᱥᱚᱱᱟᱞ ᱪᱤ ᱥᱟᱝᱵᱤᱫᱷᱟᱱᱤᱠ ᱯᱨᱚᱠᱨᱤᱭᱟ ᱚᱠᱚᱱᱟ ᱢᱮᱱᱟᱜᱼᱟ, ᱤᱱᱟ ᱠᱟ ᱦᱟᱛᱟᱣ ᱠᱟᱛᱮ ᱳᱰᱤᱥᱟ ᱥᱚᱨᱠᱟᱨ ᱡᱮ ᱛᱚᱨᱚᱵᱚᱨᱤ ᱵᱟᱵᱟᱨᱮ ᱥᱚᱵᱮᱱ ᱠᱚᱞᱮᱠᱴᱚᱨ ᱠᱚ ᱤᱥᱩ ᱠᱮᱫ ᱠᱚᱣᱟ, ᱮᱱᱟ ᱵᱟᱫ ᱨᱮ ᱠᱚᱞᱮᱠᱴᱚᱨ ᱠᱚ ᱯᱨᱚᱛᱮᱠ ᱢᱟᱱᱮ ᱛᱚᱦᱥᱤᱞᱫᱟᱨ ᱠᱚ ᱤᱭᱟᱹ ᱠᱮᱫ ᱠᱚᱣᱟ ᱪᱤ ᱠᱩᱲᱢᱤ ᱠᱚ ᱟᱠᱚ ᱟᱹᱫᱤᱵᱟᱹᱥᱤ ᱢᱟᱱᱮ ᱡᱮ ᱠᱨᱟᱭᱴᱮᱨᱤᱭᱟ ᱢᱮᱱᱟᱜ ᱪᱤ ᱵᱟᱹᱱᱩᱜ, ᱮᱱᱟ ᱨᱤᱯᱳᱨᱴ ᱠᱚ ᱮᱢᱮᱭᱟ᱾ ᱢᱟᱱᱮ ᱮᱥᱩ ᱜᱤᱭᱩ ᱨᱮᱭᱟᱜ ᱠᱟᱡᱤ ᱳᱰᱤᱥᱟ ᱥᱚᱨᱠᱟᱨ ᱱᱤᱢᱤᱱ ᱵᱚᱨᱥᱚ ᱨᱟᱡᱽ ᱠᱟᱱᱟ, ᱱᱟ ᱛᱚ ᱜᱟᱭᱛᱟᱨ ᱜᱮᱭᱟᱱ ᱵᱟᱹᱱᱩᱜᱼᱟ, ᱥᱤᱭᱟᱱ ᱵᱟᱹᱱᱩᱜᱼᱟ, ᱚᱠᱚᱱ ᱠᱚ ᱢᱟᱱᱮ ᱨᱤᱯᱳᱨᱴ ᱮᱢᱮᱭᱟ ᱱᱤᱱᱟ ᱞᱟᱹᱜᱤᱫ᱾ ᱠᱟᱡᱤ ᱦᱩᱵᱟᱭᱱᱟ ᱢᱤᱫ ᱛᱚᱦᱥᱤᱞ ᱠᱮ RI, ᱤᱱᱤ ᱪᱤᱞᱠᱟᱱ ᱨᱤᱯᱳᱨᱴ ᱮᱢᱮᱭᱟ? ᱠᱟᱡᱤ ᱦᱩᱵᱟᱭᱱᱟ ᱤᱱᱤ ᱱᱟ ᱛᱚ ᱟᱱᱛᱷᱨᱳᱯᱳᱞᱚᱡᱤ ᱥᱴᱩᱰᱮᱱᱴ, ᱱᱟ ᱛᱚ ᱤᱱᱤ ᱢᱟᱱᱮ ᱠᱳᱱᱳᱥᱤ ᱢᱟᱱᱮ ᱥᱳᱥᱟᱞ ᱣᱟᱨᱠᱟᱨ ᱛᱟᱱᱟ ᱠᱚ, ᱠᱳᱱᱳᱥᱤ ᱥᱚᱢᱯᱨᱚᱫᱟᱭ ᱞᱚ ᱠᱚ ᱟᱴᱟᱪ ᱢᱮᱱᱟᱜ ᱠᱚ᱾ ᱤᱱᱠᱩ ᱱᱟ ᱛᱚ ᱢᱟᱱᱮ ᱪᱤᱞᱠᱮ ᱢᱤᱫ ᱨᱤᱥᱟᱨᱪ ᱯᱮᱯᱟᱨ ᱠᱚ ᱵᱟᱭ ᱤᱭᱟᱹ, ᱤᱱᱟ ᱨᱮᱭᱟᱜ ᱠᱨᱟᱭᱴᱮᱨᱤᱭᱟ ᱚᱠᱟ ᱠᱚ ᱫᱟᱱᱟ, ᱮᱱᱩᱢᱟᱨᱮᱴᱤᱝ ᱯᱨᱚᱥᱮᱥ ᱤᱱᱟ ᱪᱤᱠᱟ ᱠᱚ ᱫᱟᱱᱟ? ᱮᱱᱫᱚ ᱪᱤᱞᱠᱮ ᱢᱤᱫ ᱛᱚᱦᱥᱤᱞ ᱢᱤᱫ ᱨᱤᱯᱳᱨᱴ ᱮᱢᱮᱭᱟ ᱡᱮ ᱠᱟᱜᱮ ᱱᱤ ᱢᱤᱫ ᱤᱭᱟᱹ ᱢᱮᱱᱛᱮᱭᱟ, ᱟᱹᱫᱤᱵᱟᱹᱥᱤ ᱪᱤᱠᱟ ᱢᱮᱱᱛᱮᱭᱟ? ᱛᱚ ᱮᱥᱩ ᱯᱩᱨᱮ ᱡᱮ ᱚᱠᱚᱱᱟ ᱞᱩᱠᱩᱨ ᱠᱚᱢᱤᱴᱤ ᱨᱤᱯᱳᱨᱴ ᱚᱱᱩᱥᱟᱨᱮ ᱚᱠᱚᱱ ᱚᱠᱚᱱ ᱨᱤᱯᱳᱨᱴ ᱤᱱᱟ ᱨᱮᱭᱟᱜ ᱢᱟᱱᱮ ᱛᱷᱮᱥᱤᱥ ᱜᱮ ᱠᱟᱠᱚ ᱵᱟᱭ ᱫᱟᱹᱭᱮ, ᱤᱱᱠᱩ ᱪᱤᱞᱠᱮ ᱨᱤᱯᱳᱨᱴ ᱠᱚ ᱮᱢᱮᱭᱟ? ᱮᱥᱩ ᱫᱩᱠ ᱨᱮᱭᱟᱜ ᱠᱟᱡᱤ᱾ ᱛᱚ ᱤᱱᱟ ᱢᱮᱱᱛᱮ ᱥᱚᱵᱮᱱ ᱠᱚᱛᱮ ᱢᱟᱨᱟᱝ ᱫᱩᱥᱟᱹᱣ ᱵᱟᱭᱱᱟ ᱟᱵᱚ ᱱᱮᱛᱟ ᱠᱚ ᱚᱠᱚᱱ ᱠᱚ MLA ᱢᱮᱱᱟᱜ ᱠᱚ, ᱢᱚᱱᱛᱨᱤ ᱢᱮᱱᱟᱜ ᱠᱚᱣᱟ, ᱛᱤᱥᱤᱝ ᱤᱱᱠᱩ TSC ᱨᱮ ᱢᱮᱱᱟᱜ ᱠᱚᱣᱟ᱾ ᱮᱱᱮᱱ ᱢᱟᱨᱟᱝ ᱢᱟᱨᱟᱝ ᱦᱚᱲ ᱠᱚ ᱪᱮᱫ ᱮᱱᱮᱱ ᱡᱚ ᱟᱵᱚ ᱢᱮᱱᱟᱜ, ᱟᱵᱱᱟ ᱳᱰᱤᱥᱟ ᱨᱮᱠᱚ ᱢᱮᱱᱮᱫ ᱛᱟᱦᱮᱱᱟ, ᱪᱤᱠᱟ ᱜᱮ ᱚᱸᱰᱚ ᱜᱮ 162 ᱯᱨᱚᱠᱟᱨ ᱟᱹᱫᱤᱵᱟᱹᱥᱤ ᱠᱚ ᱢᱟᱱᱮ ᱟᱹᱫᱤᱵᱟᱹᱥᱤ ᱨᱮ ᱡᱩᱲᱟᱱ ᱛᱮ ᱢᱮᱱᱟᱜ᱾ ᱮᱥᱚ ᱫᱩᱠ ᱨᱮᱭᱟᱜ ᱠᱟᱡᱤ᱾ ᱱᱟ ᱛᱚᱠ ᱨᱮ ᱳᱰᱤᱥᱟ ᱨᱮ 62 ᱯᱨᱚᱠᱟᱨ ᱟᱹᱫᱤᱵᱟᱹᱥᱤ ᱠᱚ ᱵᱟᱝ ᱠᱚ, ᱡᱮᱢᱚᱱ ᱪᱤ ᱢᱟᱱᱮ ᱟᱞᱮ ᱠᱟᱡᱤ ᱞᱟᱲᱠᱟ ᱠᱚ ᱚᱠᱚᱱ ᱠᱚᱵᱚ ᱢᱮᱱᱮᱫ ᱛᱟᱦᱮᱱᱟ, ᱪᱤ ᱦᱚ ᱠᱚᱵᱚ ᱢᱮᱱᱮᱫ ᱛᱟᱦᱮᱱᱟ, ᱤᱱᱠᱩ ᱜᱮ ᱠᱚᱞ, ᱢᱩᱱᱰᱟ, ᱠᱚᱞᱦᱚ, ᱮᱱ ᱞᱮᱠᱟ ᱢᱟᱱᱮ ᱫᱩᱱᱤᱭᱟᱹ, ᱢᱟᱱᱮ ᱢᱤᱸᱰᱚ ᱡᱟᱹᱛᱤ ᱦᱚᱲ ᱠᱚᱜᱮ, ᱢᱟᱱᱮ ᱩᱯᱩᱱᱤᱭᱟᱹ ᱢᱟᱱᱮ ᱟᱠᱚᱣᱟᱜ ᱨᱮᱠᱚᱨᱰ ᱨᱮ ᱢᱮᱱᱟᱜᱼᱟ᱾ ᱛᱚ ᱮᱱ ᱞᱮᱠᱟ, ᱛᱚ ᱡᱚ ᱚᱸᱰᱮ ᱜᱮ 160 ᱢᱟᱱᱮ ᱴᱨᱟᱭᱤᱵ ᱠᱚ ᱮᱰ ᱠᱚᱛᱮ ᱱᱟᱢ ᱛᱟᱱᱟ, ᱢᱟᱱᱮ ᱤᱱᱠᱟ ᱡᱤ ᱛᱟᱱᱟ ᱳᱰᱤᱥᱟ ᱥᱚᱨᱠᱟᱨ ᱥᱟᱭᱮᱫ ᱯᱟᱜᱽᱞᱟ ᱠᱟᱱᱟᱭ᱾ ᱚᱸᱰᱮ ᱮᱱᱦᱤᱞᱳᱜ ᱛᱮ ᱡᱚ ᱳᱰᱤᱥᱟ ᱥᱚᱨᱠᱟᱨ ᱨᱮᱱ ᱠᱚᱨᱢᱚᱠᱚᱨᱛᱟ ᱠᱚ ᱚᱠᱚᱭ ᱠᱚ ᱢᱮᱱᱟᱜ ᱠᱚᱣᱟ, ᱮᱢᱮᱞᱮ ᱮᱢᱯᱤ ᱠᱚ ᱢᱮᱱᱟᱜ ᱠᱚᱣᱟ, ᱟᱠᱚ ᱦᱚᱸᱠᱚ ᱯᱟᱜᱽᱞᱟ ᱠᱟᱱᱟ᱾ ᱤᱱᱟᱹ ᱢᱮᱱ ᱛᱮᱜᱮ ᱮᱱ ᱮᱢᱮᱞᱮ ᱮᱢᱯᱤ ᱠᱚᱜᱮ ᱚᱠᱚᱭ ᱠᱚ ᱪᱮ ᱟᱵᱚ ᱵᱟᱨᱤᱯᱚᱫᱟ ᱨᱮ ᱠᱷᱩᱫ ᱢᱟᱱᱮ ᱠᱚᱞᱮᱠᱴᱚᱨ ᱚᱯᱷᱤᱥ ᱨᱮ ᱢᱤᱫ ᱨᱟᱞᱤ ᱠᱚ ᱵᱟᱭ ᱞᱮᱫᱟ, ᱢᱟᱱᱮ ᱦᱚᱲ ᱠᱚ ᱡᱟᱞᱩ ᱠᱮᱫ ᱠᱚᱣᱟ ᱛᱮ ᱤᱱᱛᱟ ᱠᱚ ᱞᱮᱫ ᱠᱚᱣᱟ᱾ ᱪᱤᱠᱟ ᱜᱮ ᱟᱹᱫᱤᱵᱟᱹᱥᱤ ᱵᱷᱟᱥᱟ ᱱᱟᱢ ᱨᱮ ᱤᱱᱛᱟ ᱦᱚᱲ ᱠᱚ ᱠᱮᱫ ᱠᱚᱣᱟ, ᱢᱮᱱᱫᱚ ᱤᱱᱛᱟᱨ ᱢᱮᱢᱳᱨᱟᱱᱰᱟᱢ ᱠᱚ ᱮᱢ ᱠᱮᱫᱟ ᱪᱤ ᱚᱸᱰᱮ ᱜᱮ 162 ᱯᱨᱚᱠᱟᱨ ᱢᱟᱱᱮ ᱠᱚᱢᱭᱩᱱᱤᱴᱤ ᱠᱚ ᱢᱮᱱᱟᱜ ᱠᱚᱣᱟ, ᱩᱱᱠᱩ ᱟᱹᱫᱤᱵᱟᱹᱥᱤ ᱨᱮ ᱞᱤᱥᱴ ᱨᱮ ᱥᱟᱢᱤᱞᱚᱜ ᱛᱮᱭᱟ᱾ ᱮᱥᱚ ᱫᱩᱠ ᱨᱮᱭᱟᱜ ᱠᱟᱡᱤ, ᱢᱟᱱᱮ ᱱᱮᱱᱠᱟ ᱢᱟᱱᱮ ᱥᱚᱢᱟᱡᱽ ᱵᱷᱤᱛᱟᱨ ᱨᱮ ᱯᱷᱩᱴ ᱰᱟᱞᱚ ᱱᱤᱛᱤ ᱤᱭᱟᱹ ᱠᱮᱛᱮ ᱛᱤᱥᱤᱝ ᱡᱚ ᱢᱟᱱᱮ ᱨᱟᱡᱽᱱᱤᱛᱤ ᱛᱮᱱᱮ ᱠᱚ, ᱤᱱᱠᱩ ᱨᱟᱡᱽᱱᱤᱛᱤ ᱚᱸᱰᱮ ᱯᱩᱨᱟᱹ ᱫᱤᱱ ᱠᱟ ᱛᱟᱭᱱᱮ, ᱤᱱᱠᱩ ᱨᱟᱡᱽᱱᱤᱛᱤ ᱚᱸᱰᱮ ᱯᱩᱨᱟᱹ ᱫᱤᱱ ᱠᱟ ᱪᱟᱞᱟᱣᱟ, ᱤᱱᱠᱩ ᱨᱟᱡᱽᱱᱤᱛᱤ ᱱᱤᱱᱛᱟᱨ ᱜᱮ ᱪᱟᱵᱟᱣ ᱛᱟᱱᱟ᱾ ᱛᱤᱥᱤᱝ ᱟᱹᱫᱤᱵᱟᱹᱥᱤ ᱥᱚᱢᱟᱡᱽ ᱠᱚ ᱡᱟᱜᱽᱨᱩᱠ ᱠᱟᱱᱟ ᱠᱚ, ᱛᱤᱥᱤᱝ ᱟᱹᱫᱤᱵᱟᱹᱥᱤ ᱥᱚᱢᱟᱡᱽ ᱠᱚ ᱡᱟᱱᱠᱟᱨᱤ ᱠᱚ ᱟᱫᱟᱱᱟ, ᱚᱸᱰᱮ ᱯᱩᱨᱟᱹ ᱫᱤᱱ ᱱᱮᱱ ᱡᱚ ᱟᱹᱫᱤᱵᱟᱹᱥᱤ ᱱᱮᱛᱟ ᱠᱚ ᱚᱠᱚᱭ ᱠᱚ ᱡᱚ ᱟᱹᱫᱤᱵᱟᱹᱥᱤ ᱦᱚᱲ ᱠᱚ ᱠᱤᱨᱤᱧ ᱠᱚ ᱛᱟᱦᱮᱱᱟ ᱠᱚ ᱢᱮᱱᱛᱮ ᱠᱚ ᱩᱰᱩᱠ ᱛᱟᱦᱮᱱᱟ, ᱚᱸᱰᱮ ᱠᱟ ᱪᱟᱞᱟᱣᱟ, ᱚᱸᱰᱮ ᱚᱱᱮ ᱦᱤᱡᱩᱜ ᱛᱟᱦᱮᱱ ᱤᱞᱮᱠᱥᱚᱱ ᱨᱮ ᱵᱟᱹᱲᱤᱡ ᱛᱮ ᱡᱚᱵᱟᱵ ᱠᱚ ᱮᱢᱟ ᱠᱚᱣᱟ ᱛᱤᱥᱤᱝ ᱵᱤᱡᱮᱰᱤ ᱥᱚᱨᱠᱟᱨ᱾ ᱫᱮᱠᱷᱚᱱᱛᱩ, ᱚᱠᱚᱱᱤ ᱢᱟᱱᱮ ᱵᱤᱱᱟ ᱯᱚᱨᱤᱥᱨᱚᱢ ᱨᱮ ᱢᱤᱫ ᱯᱚᱲᱚ ᱱᱟᱢᱤᱭᱟ ᱪᱟ, ᱤᱱᱤ ᱮᱱ ᱥᱚᱢᱟᱡᱽ ᱪᱤᱞᱠᱟ ᱫᱟ ᱫᱟᱨᱤᱭᱟ? ᱪᱟᱠᱨᱤ ᱛᱟᱭ ᱠᱟᱱᱟ, ᱪᱟᱠᱨᱤ ᱛᱟᱱ ᱠᱚ ᱵᱟᱫ ᱨᱮ ᱴᱤᱠᱤᱴ ᱞᱚᱵᱤ ᱠᱟᱱᱟ, ᱮᱱ ᱥᱚᱢᱚᱭ ᱨᱮ ᱵᱤᱡᱮᱯᱤ ᱟᱜ ᱠᱨᱮᱡᱽ ᱛᱟᱭ ᱠᱟᱱᱟ, ᱢᱮᱱᱫᱚ ᱫᱟᱭ ᱡᱮᱱᱮ᱾ ᱢᱮᱱᱫᱚ ᱱᱟ ᱛᱤᱥᱤᱝ ᱫᱤᱱ ᱨᱮ ᱪᱮᱞᱮᱧᱡᱽ ᱤᱫᱤ 2024 ᱨᱮ ᱡᱩᱫᱤ ᱛᱤᱥᱤᱝ ᱢᱟᱱᱮ ᱚᱠᱚᱱᱮ ᱴᱩᱰᱩ ᱪᱮ ᱪᱤᱠᱟᱹᱱᱤ, ᱤᱱᱤ ᱡᱩᱫᱤ ᱫᱟᱭᱩᱣᱟ, ᱮᱱ ᱫᱚ ᱟᱡ ᱱᱮᱱ ᱡᱚ ᱞᱩᱛᱩᱨ ᱢᱤᱰᱚ ᱢᱮᱱᱟᱭ, ᱮᱱ ᱜᱮᱫ, ᱢᱟᱱᱮ ᱜᱮᱱ ᱦᱤᱲᱟᱭᱟ ᱢᱮᱱᱛᱮᱭᱟ ᱠᱟᱡᱤ᱾ ᱠᱟᱡᱤ ᱦᱚᱵᱟᱭᱮᱱᱟ, ᱛᱤᱥᱤᱝ ᱤᱱᱤ ᱥᱟᱱᱛᱟᱲ ᱥᱚᱢᱟᱡᱽ ᱪᱤᱱᱟ ᱠᱟ ᱟᱫᱟᱱᱟ, ᱦᱚ ᱥᱚᱢᱟᱡᱽ ᱪᱤᱱᱟ ᱠᱟ ᱟᱫᱟᱱᱟ, ᱮᱠᱪᱩᱭᱮᱞᱤ ᱟᱹᱫᱤᱵᱟᱹᱥᱤ ᱠᱚ ᱠᱚᱱ ᱠᱚ ᱠᱟ ᱩᱨᱩᱢᱮ ᱠᱮᱫ ᱠᱚᱣᱟ ᱛᱤᱥᱤᱝ ᱫᱤᱱ ᱨᱮ ᱵᱤᱥᱮᱥᱚᱨ ᱴᱩᱰᱩ᱾ ᱤᱱᱟᱹ ᱢᱮᱱᱛᱮ ᱱᱤᱠᱟᱱ ᱩᱠᱛᱤ, ᱱᱤᱠᱟᱱ ᱵᱚᱭᱟᱱ ᱮᱢ ᱫᱟᱭ ᱛᱮᱱᱮ᱾ ᱚᱸᱰᱚ ᱮᱱ ᱞᱮᱠᱟᱱ ᱱᱮᱛᱟ ᱠᱚ ᱛᱤᱥᱤᱝ ᱟᱹᱫᱤᱵᱟᱹᱥᱤ ᱥᱚᱢᱟᱡᱽ ᱵᱚᱦᱤᱥᱠᱟᱨ ᱠᱚ ᱛᱟᱦᱮᱱᱟ, ᱵᱟᱹᱲᱤᱭᱟᱹ ᱛᱮᱠᱚ ᱟᱫᱟᱭ ᱛᱟᱦᱮᱱᱟ, ᱛᱤᱥᱤᱝ ᱱᱮᱱ ᱡᱚ ᱟᱹᱫᱤᱵᱟᱹᱥᱤ ᱱᱤᱭᱩᱡᱽ ᱠᱚ ᱵᱟᱭ ᱮᱱᱮ, ᱯᱨᱚᱛᱮᱠ ᱦᱟᱛᱩ ᱦᱟᱛᱩ ᱛᱮ ᱵᱤᱴᱟᱱ ᱛᱟᱦᱮᱱᱟ, ᱦᱚ ᱠᱚ ᱡᱟᱱᱠᱟᱨᱤ ᱠᱚ ᱟᱫᱟᱭ ᱛᱟᱦᱮᱱᱟ᱾ ᱛᱚ ᱱᱮᱱ ᱤᱱᱟ ᱦᱩᱡᱩᱜ ᱛᱟᱱ ᱤᱞᱮᱠᱥᱚᱱ ᱨᱮ ᱠᱟ ᱪᱟᱞᱟᱣ, ᱚᱸᱰᱚ ᱱᱤᱱᱛᱟᱨ ᱜᱟᱭᱟ ᱡᱚ ᱨᱟᱡᱽᱱᱤᱛᱤ ᱥᱮ ᱠᱚ ᱪᱟᱵᱟᱭᱮᱱᱟ ᱢᱮᱱᱛᱮᱭᱟ᱾ ᱢᱮᱱᱟ ᱟᱹᱞᱤᱧ ᱫᱚ ᱯᱩᱨᱚᱱᱫᱚᱨ ᱦᱟᱸᱥᱫᱟ, ᱵᱟᱹᱨᱜᱤᱞ ᱢᱟᱪᱮᱛ᱾ ᱛᱚ ᱛᱮᱦᱮᱧᱟᱜ ᱱᱚᱣᱟ ᱥᱤᱨᱡᱚᱱ ᱨᱮᱭᱟᱜ ᱠᱟᱛᱷᱟ ᱦᱩᱭᱩᱜ ᱠᱟᱱᱟ ᱡᱮ ᱟᱵᱚᱣᱟᱜ ᱜᱚᱴ ᱨᱮ ᱮᱴᱟᱜ ᱜᱚᱴ ᱨᱤᱱ ᱦᱚᱲ ᱠᱚ ᱥᱟᱢᱤᱞᱮᱫ ᱠᱚᱣᱟ, ᱚᱠᱚᱭ ᱠᱚ ᱟᱵᱚ ᱠᱷᱚᱱ ᱢᱟᱲᱟᱝ ᱠᱷᱚᱱ ᱠᱚ ᱮᱲᱮ ᱟᱹᱜᱩ ᱠᱮᱫ ᱵᱚᱱᱟ, ᱩᱱᱠᱩ ᱡᱩᱫᱤ ᱟᱵᱚ ᱜᱚᱴ ᱨᱮᱠᱚ ᱢᱮᱥᱟᱜᱼᱟ, ᱮᱱᱠᱷᱟᱱ ᱟᱵᱚ ᱡᱟᱦᱟᱸᱭ ᱢᱮᱱᱟᱜ ᱵᱚᱱᱟ, ᱡᱟᱦᱟᱸ ᱛᱟᱵᱚ ᱢᱮᱱᱟᱜᱼᱟ, ᱚᱱᱟ ᱦᱚᱸᱠᱚ ᱮᱲᱮ ᱵᱚᱱᱟ᱾ ᱟᱨ ᱱᱤᱛᱚᱜ ᱢᱟ ᱥᱚᱨᱠᱟᱨ ᱦᱚᱸ ᱵᱤᱨ ᱵᱩᱨᱩ ᱥᱮᱫ ᱢᱟ ᱥᱮᱱᱚᱜ ᱢᱟᱭ ᱢᱟᱱᱟᱭᱮᱫ ᱜᱮᱭᱟᱭ, ᱚᱱᱛᱮ ᱦᱚᱸ ᱵᱟᱵᱚ ᱥᱮᱱ ᱫᱟᱲᱮᱭᱟᱜᱼᱟ, ᱥᱮᱥ ᱨᱮ ᱱᱟᱞᱦᱟ ᱜᱮᱵᱚ ᱩᱴᱷᱟᱹᱣᱟ ᱵᱟᱡᱟᱨ ᱫᱤᱥᱚᱢ᱾ ᱚᱱᱮ ᱚᱱᱟ ᱜᱮ ᱟᱹᱰᱤ ᱫᱩᱠ ᱨᱮᱭᱟᱜ ᱠᱟᱛᱷᱟ᱾ ᱛᱚ ᱟᱵᱚᱨᱮᱱ ᱦᱚᱲ ᱠᱟᱹᱴᱤᱡ ᱪᱤᱨᱜᱟᱹᱞᱚᱜ ᱫᱚᱨᱠᱟᱨᱚᱜ ᱠᱟᱱᱟ ᱡᱮ ᱡᱚᱛᱚ ᱜᱮ ᱡᱮ ᱟᱵᱚᱨᱮᱱ ᱥᱟᱶᱛᱮ ᱮᱴᱟᱜ ᱠᱚ ᱵᱟᱵᱚ ᱥᱮᱞᱮᱫ ᱠᱚᱣᱟ᱾ ᱟᱨ ᱟᱵᱚ ᱡᱟᱦᱟᱸ ᱥᱚᱨᱠᱟᱨ ᱵᱤᱨᱳᱫᱷ ᱥᱚᱛᱛᱮ ᱦᱚᱸ ᱢᱤᱫᱴᱮᱱ ᱯᱨᱚᱭᱟᱥ ᱮ ᱪᱟᱹᱞᱩ ᱟᱠᱟᱫ ᱜᱮᱭᱟ᱾ ᱵᱟᱝᱟ, ᱥᱚᱨᱠᱟᱨ ᱵᱤᱨᱳᱫᱷ ᱛᱮ ᱵᱟᱝᱟ, ᱟᱵᱚᱨᱮᱱ ᱦᱚᱲ ᱡᱟᱦᱟᱸ ᱜᱮ ᱢᱮᱱᱟᱜ ᱠᱚᱣᱟ, ᱟᱹᱞᱤᱧᱟᱜ ᱩᱭᱦᱟᱹᱨ ᱫᱚ ᱚᱱᱟ, ᱟᱵᱚᱨᱮᱱ ᱦᱚᱲ ᱡᱟᱦᱟᱸᱭ ᱜᱮ ᱢᱮᱱᱟᱜ ᱠᱚᱣᱟ, ᱩᱱᱠᱩ ᱫᱚ ᱮᱠᱷᱮᱱ ᱱᱚᱣᱟ ᱫᱚ ᱵᱟᱠᱚ ᱩᱭᱦᱟᱹᱨᱮᱜᱼᱟ᱾ ᱛᱚ ᱟᱹᱞᱤᱧᱟᱜ ᱩᱭᱦᱟᱹᱨ ᱡᱮ ᱱᱩᱠᱩ ᱡᱩᱫᱤ ᱠᱚ ᱚᱸᱰᱮ ᱠᱚ ᱥᱮᱞᱮᱫᱚᱜᱼᱟ, ᱟᱠᱚ ᱠᱚ ᱵᱷᱟᱹᱵᱤᱭᱟ ᱟᱞᱮ ᱫᱚᱞᱮ ᱟᱹᱰᱤ ᱢᱟᱨᱟᱝ ᱢᱟᱨᱟᱝ ᱵᱚᱦᱟᱲ ᱠᱟᱱᱟᱞᱮ, ᱩᱱᱠᱩ ᱫᱚ ᱛᱟᱭᱚᱢ ᱫᱚ ᱱᱟᱦᱟᱜ ᱤᱪᱟᱹᱜ ᱞᱮᱠᱟ ᱱᱟᱦᱟᱜ ᱢᱟᱭᱟᱢ ᱦᱚᱸ ᱛᱟᱠᱚ ᱦᱚᱲᱢᱚ ᱨᱮ ᱵᱟᱭ ᱛᱟᱦᱮᱱᱟ᱾ ᱚᱠᱚᱭ ᱠᱚ, ᱢᱟᱱᱮ, ᱵᱚᱦᱟᱲ ᱚᱠᱚᱭ ᱠᱚ ᱵᱷᱟᱹᱵᱤ ᱠᱟᱱᱟ? ᱵᱚᱦᱟᱲ ᱠᱚ ᱵᱷᱟᱹᱵᱤ ᱠᱟᱱᱟ ᱚᱠᱚᱭ ᱠᱚ ᱢᱟᱨᱟᱝ ᱢᱟᱨᱟᱝ ᱠᱚ, ᱚᱠᱚᱭ ᱠᱚ ᱡᱟᱦᱟᱸ ᱵᱚᱱ ᱢᱮᱱ ᱠᱟᱜ ᱥᱩᱯᱟᱨ ᱟᱹᱫᱤᱵᱟᱹᱥᱤ, ᱢᱟᱱᱮ ᱡᱟᱦᱟᱸᱭ ᱠᱚ ᱢᱟᱨᱟᱝ ᱢᱟᱨᱟᱝ ᱵᱚ ᱪᱟᱹᱠᱨᱤ ᱠᱟᱱᱟ, ᱵᱟᱝᱠᱷᱟᱱ ᱚᱠᱚᱭ ᱵᱚ MLA ᱠᱟᱱᱟ, MP ᱠᱟᱱᱟ, ᱩᱱᱠᱩ ᱫᱚᱠᱚ ᱩᱭᱦᱟᱹᱨᱚᱜ ᱠᱟᱱᱟ ᱟᱞᱮ ᱫᱚᱞᱮ ᱵᱚᱦᱟᱲ ᱠᱟᱱᱟ, ᱟᱞᱮ ᱫᱚ ᱚᱱᱟ ᱡᱟᱞᱟᱢ ᱨᱮᱫᱚ ᱵᱟᱞᱮ ᱯᱟᱲᱟᱜᱼᱟ᱾ ᱛᱚ ᱟᱹᱞᱤᱧᱟᱜ ᱩᱭᱦᱟᱹᱨ ᱡᱮ ᱩᱱᱠᱩ ᱡᱩᱫᱤ ᱱᱚᱣᱟ ᱜᱚᱴ ᱨᱮᱠᱚ ᱥᱮᱞᱮᱫ ᱮᱱᱟ, ᱮᱱᱠᱷᱟᱱ ᱫᱚ ᱢᱟᱱᱮ ᱜᱮᱸᱫᱽᱨᱟᱝ ᱠᱷᱚᱱ ᱵᱚᱦᱟᱲ ᱫᱚ ᱡᱚᱛᱚ ᱠᱚ ᱯᱟᱲᱟᱜᱼᱟ, ᱟᱨ ᱟᱵᱚ ᱫᱚ ᱚᱱᱟ ᱴᱷᱟᱶ ᱨᱮᱫᱚ ᱵᱟᱵᱚ ᱥᱮᱴᱮᱨ ᱫᱟᱲᱮᱭᱟᱜᱼᱟ᱾ ᱚᱱᱟ ᱫᱚ ᱟᱹᱰᱤ ᱥᱟᱹᱨᱤ ᱠᱟᱛᱷᱟ᱾ ᱛᱚ ᱱᱤᱛᱚᱜ ᱚᱠᱛᱚ ᱢᱮᱱᱟᱜᱼᱟ, ᱚᱱᱟ ᱚᱠᱛᱚ ᱨᱮᱜᱮ ᱟᱵᱚ ᱞᱟᱹᱜᱤᱫ ᱛᱮ ᱡᱚᱛᱚ ᱦᱚᱲ, ᱱᱚᱣᱟ ᱫᱚ ᱟᱹᱫᱤᱵᱟᱹᱥᱤ, ᱟᱵᱚ ᱳᱰᱤᱥᱟ ᱨᱮ 62 ᱯᱨᱚᱠᱟᱨ, ᱵᱷᱟᱨᱚᱛ ᱫᱤᱥᱚᱢ ᱨᱮ 744 ᱯᱨᱚᱠᱟᱨ, ᱡᱚᱛᱚ ᱜᱮᱵᱚᱱ ᱱᱚᱣᱟ ᱫᱚ ᱵᱤᱨᱳᱫᱷ ᱫᱚᱨᱠᱟᱨ ᱠᱟᱱ ᱜᱮᱭᱟ ᱡᱮ ᱟᱞᱮᱭᱟᱜ ᱜᱚᱴ ᱨᱮᱫᱚ ᱮᱴᱟᱜ ᱨᱮᱱ ᱫᱚ ᱛᱤᱥ ᱦᱚᱸ ᱵᱟᱞᱮ ᱢᱮᱥᱟ ᱠᱚᱣᱟ᱾ ᱛᱤᱥᱤᱝ ᱮᱱᱮᱱ ᱠᱚᱨᱚᱧᱡᱤᱭᱟ ᱨᱮ ᱠᱩᱲᱢᱤ ᱠᱚ ᱡᱮ ᱳᱰᱤᱥᱟ ᱥᱚᱨᱠᱟᱨ ᱟᱹᱫᱤᱵᱟᱹᱥᱤ ᱠᱚ ᱛᱮᱭᱟᱜ ᱢᱟᱱᱭᱚᱛᱟ ᱮᱢᱟ ᱠᱚ ᱠᱟᱱᱟ, ᱤᱱᱟᱹ ᱞᱟᱹᱜᱤᱫ ᱛᱮ ᱛᱤᱥᱤᱝ ᱟᱹᱫᱤᱵᱟᱹᱥᱤ ᱠᱚ ᱦᱚ, ᱢᱩᱸᱰᱟ, ᱥᱟᱱᱛᱟᱲᱟ, ᱵᱟᱛᱩᱲᱤ, ᱜᱚᱸᱰ, ᱥᱟᱵᱤ ᱢᱤᱰᱚ ᱮᱠᱚᱛᱨᱤᱛᱚ ᱠᱮᱫᱮ ᱛᱤᱥᱤᱝ ᱱᱮᱱ ᱱᱤᱢᱤᱱ ᱢᱟᱨᱟᱝ ᱨᱟᱞᱤ ᱠᱚ ᱵᱟᱭᱮ ᱠᱮᱫᱟ᱾ ᱱᱮᱱ ᱨᱟᱞᱤ ᱨᱮ ᱦᱟᱡᱟᱨ ᱦᱟᱡᱟᱨ ᱥᱚᱝᱠᱷᱭᱟ ᱨᱮ ᱟᱹᱫᱤᱵᱟᱹᱥᱤ ᱠᱚ ᱮᱠᱚᱛᱨᱤᱛ ᱟᱠᱟᱱᱟ᱾ ᱳᱰᱤᱥᱟ ᱥᱚᱨᱠᱟᱨ ᱛᱤᱥᱤᱝ ᱪᱮᱛᱟᱞ ᱪᱤ ᱠᱟᱡᱤᱭᱟᱹᱭ ᱛᱟᱱᱟᱞᱮ, ᱡᱩᱫᱤ ᱠᱩᱲᱩᱢᱵᱤ ᱠᱚ ᱟᱜᱟᱢᱤ ᱫᱤᱱ ᱨᱮ ᱡᱩᱫᱤ ᱟᱢ ᱟᱹᱫᱤᱵᱟᱹᱥᱤ ᱠᱚᱣᱟᱢ ᱟᱹᱫᱤᱵᱟᱹᱥᱤ ᱢᱟᱱᱭᱚᱛᱟᱢ ᱮᱢᱟ ᱠᱚᱣᱟ, ᱮᱱ ᱨᱮᱫᱚ ᱨᱟᱡᱚ ᱨᱟᱥᱛᱟ ᱨᱮ ᱞᱚᱰᱮᱭ ᱩᱵᱟᱣᱟ, ᱟᱢᱟᱜ ᱞᱟᱹᱜᱤᱫ ᱛᱮ ᱥᱮᱸᱜᱮᱞ ᱡᱩᱞᱩᱜᱼᱟ᱾ ᱟᱜᱟᱢᱤ ᱫᱤᱱ ᱨᱮ ᱱᱮᱱ ᱟᱹᱫᱤᱵᱟᱹᱥᱤ ᱠᱚ ᱦᱟᱡᱟᱨ ᱦᱟᱡᱟᱨ ᱥᱚᱝᱠᱷᱭᱟ ᱨᱮ ᱟᱢ ᱡᱚᱵᱟᱵ ᱠᱚ ᱮᱢᱟ ᱢᱮᱭᱟ᱾ ᱚᱸᱰᱮ 2024 ᱵᱤᱛᱟᱹᱣ ᱠᱟᱱᱟ, ᱮᱱ ᱨᱮᱦᱚᱸ ᱡᱚᱵᱟᱵ ᱠᱚ ᱮᱢᱟ ᱢᱮᱭᱟ᱾ ᱟᱞᱚᱢ ᱟᱹᱫᱤᱵᱟᱹᱥᱤ ᱠᱚᱣᱟᱜ ᱥᱚᱨᱠᱟᱨ ᱟᱢ ᱠᱩᱲᱩᱢᱵᱤ ᱠᱚ ᱟᱠᱚ ᱦᱚᱵᱟᱡᱟᱱᱟ ᱵᱮᱯᱟᱨ ᱵᱟণᱤᱡᱽᱡᱚ ᱥᱤᱠᱠᱷᱤᱛ ᱠᱷᱮᱛᱨᱚ ᱨᱮ ᱥᱟᱵᱤᱱᱮ ᱨᱮ ᱵᱮᱯᱟᱨ ᱵᱟণᱤᱡᱽᱡᱚ ᱨᱮ ᱥᱟᱵᱤᱱᱮ ᱨᱮ ᱟᱭᱟᱨ ᱯᱟᱭᱟᱨ ᱨᱮ ᱢᱮᱱᱟᱜ ᱠᱚᱣᱟ᱾ ᱛᱤᱥᱤᱝ ᱫᱤᱱ ᱨᱮ ᱟᱹᱫᱤᱵᱟᱹᱥᱤ ᱠᱚ ᱧᱮᱞ ᱠᱚᱯᱮ ᱪᱤᱢᱤᱞ ᱞᱟᱛᱟᱨ ᱨᱮ ᱢᱮᱱᱟᱜ ᱠᱚᱣᱟ ᱠᱚ, ᱥᱤᱠᱠᱷᱟ ᱨᱮᱦᱚᱸ ᱠᱚᱢ ᱜᱮ ᱢᱮᱱᱟᱜ, ᱵᱮᱯᱟᱨ ᱵᱟণᱤᱡᱽᱡᱚ ᱨᱮᱦᱚᱸ ᱠᱚᱢ ᱜᱮ ᱢᱮᱱᱟᱜ, ᱥᱟᱵᱤᱱᱮ ᱨᱮ ᱠᱚᱢ ᱜᱮ ᱢᱮᱱᱟᱜ᱾ ᱤᱱᱟᱹ ᱢᱮᱱᱛᱮ ᱥᱚᱨᱠᱟᱨ ᱟᱢ ᱟᱨᱫᱟᱥ ᱢᱮ ᱛᱟᱱᱟᱞᱮ, ᱟᱹᱫᱤᱵᱟᱹᱥᱤ ᱠᱩᱲᱩᱢᱵᱤ ᱠᱚ ᱟᱞᱚᱢ ᱟᱹᱫᱤᱵᱟᱹᱥᱤ ᱠᱚᱣᱟ, ᱡᱩᱫᱤᱢ ᱟᱹᱫᱤᱵᱟᱹᱥᱤ ᱠᱚᱣᱟ ᱟᱜᱟᱢᱤ ᱫᱤᱱ ᱨᱮ ᱟᱢᱟᱜ ᱞᱟᱹᱜᱤᱫ ᱞᱚᱰᱮᱭ ᱩᱵᱟᱣᱟ, ᱚᱸᱰᱮ ᱡᱚᱵᱟᱵ ᱞᱮ ᱮᱢᱟ ᱢᱮᱱᱮ ᱟᱹᱫᱤᱵᱟᱹᱥᱤ ᱠᱚ᱾ ᱟᱪᱪᱷᱟ, ᱟᱯᱮ ᱱᱮᱱ ᱯᱮ ᱵᱤᱨᱳᱫᱷᱮ ᱛᱟᱱᱟ, ᱮᱱ ᱨᱮᱦᱚᱸ ᱳᱰᱤᱥᱟ ᱥᱚᱨᱠᱟᱨ ᱠᱩᱢᱵᱷᱟᱨ ᱠᱚ, ᱮᱱ ᱞᱮᱛᱮ ᱢᱟᱹᱲᱤ ᱠᱚ ᱟᱨᱚ ᱥᱚᱨᱵᱷᱮ ᱨᱤᱠᱟᱹ ᱟᱠᱟᱱᱟ, ᱤᱱᱟᱹ ᱪᱮᱫ ᱮᱢ ᱠᱟᱡᱤᱭᱟ? ᱟᱨ ᱱᱤᱭᱟᱹ ᱟᱞᱚᱠᱟ ᱨᱤᱠᱟᱹ ᱠᱟ, ᱡᱩᱫᱤ ᱱᱤᱭᱟᱹ ᱨᱤᱠᱟᱹᱭᱟ, ᱟᱜᱟᱢᱤ ᱫᱤᱱ 2024 ᱩᱴᱷᱟᱹᱣ ᱫᱚ ᱡᱚᱵᱟᱵ ᱮᱢᱟ ᱢᱮᱭᱟ᱾ ᱱᱮᱱ ᱟᱹᱫᱤᱵᱟᱹᱥᱤ ᱢᱤᱲᱤᱛᱚ ᱢᱚᱧᱪᱚ, ᱚᱸᱰᱮ ᱟᱹᱫᱤᱵᱟᱹᱥᱤ ᱦᱚ, ᱢᱩᱱᱰᱟ, ᱥᱟᱱᱛᱟᱲᱟ, ᱞᱟᱲᱟᱠᱟ, ᱢᱟᱹᱡᱷᱤ, ᱥᱟᱵᱤ ᱢᱮᱱᱛᱮ ᱠᱟᱡᱮ ᱛᱤᱥ ᱡᱚᱵᱟᱵ ᱠᱚ ᱮᱢᱟ ᱢᱮᱭᱟ, ᱡᱩᱫᱤ ᱱᱤᱭᱟᱹ ᱟᱢ ᱯᱟᱭᱴᱤ ᱠᱮ ᱨᱮᱫᱚᱢ᱾ ᱟᱪᱪᱷᱟ, ᱠᱮᱱᱫᱨᱚ ᱢᱚᱱᱛᱨᱤ ᱵᱤᱥᱮᱥᱚᱨ ᱴᱩᱰᱩᱭ ᱠᱟᱡᱤᱭᱮ ᱛᱟᱱᱟ, ᱟᱯᱮ ᱵᱤᱫᱮᱥ ᱛᱮ ᱱᱮᱱ ᱨᱟᱞᱤ ᱠᱚ ᱮᱢᱟᱱ ᱠᱚ ᱞᱟᱹᱜᱤᱫ ᱯᱷᱚᱱᱰ ᱯᱮ ᱟᱹᱜᱩᱭᱮᱫ ᱛᱟᱱᱟ, ᱚᱠᱟ ᱱᱤᱛᱚᱜ ᱨᱮ ᱥᱤᱢᱤᱱ ᱯᱷᱚᱱᱰ ᱯᱮ ᱟᱹᱜᱩ ᱱᱤᱭᱟᱹ ᱫᱚ ᱡᱮ ᱵᱤᱥᱮᱥᱚᱨ ᱴᱩᱰᱩ ᱫᱚ ᱟᱫᱚ ᱠᱟ ᱟᱫᱟᱱᱟ᱾ ᱟᱹᱫᱤᱵᱟᱹᱥᱤ ᱠᱚ ᱡᱮ ᱥᱤᱪᱩᱭᱮᱥᱚᱱ ᱨᱮ ᱢᱮᱱᱟᱜ ᱠᱚ, ᱡᱮ ᱯᱚᱨᱤᱥᱛᱷᱤᱛᱤ ᱨᱮ ᱢᱮᱱᱟᱜ ᱠᱚᱣᱟ, ᱟᱭᱢᱟ ᱦᱟᱭ ᱯᱷᱟᱭ ᱨᱮ ᱦᱟᱨᱟ ᱟᱠᱟᱱᱟ, ᱪᱟᱹᱠᱨᱤ ᱣᱟ ᱨᱮ ᱱᱚᱣᱟ ᱫᱚ ᱱᱟ, ᱱᱤᱭᱟᱹ ᱫᱚ ᱟᱹᱫᱤᱵᱟᱹᱥᱤ ᱠᱚᱣᱟᱜ ᱨᱮᱸᱜᱮᱡ ᱨᱟᱵᱟᱝ ᱠᱚᱣᱟᱜ ᱪᱤᱠᱟᱹᱱᱟᱜ ᱫᱩᱠ ᱠᱚ ᱵᱩᱡᱷᱟᱹᱣᱮᱭᱟ᱾ ᱱᱤᱭᱟᱹ ᱫᱚ ᱤᱱᱟ ᱨᱮᱭᱟᱜ ᱡᱚᱜ ᱟᱫᱟ ᱜᱮ ᱠᱟ ᱟᱫᱟᱱᱟ, ᱤᱱᱟ ᱢᱮᱱᱛᱮ ᱱᱤᱝᱠᱟ ᱠᱟᱡᱤ ᱤᱫᱤᱱᱮ᱾ ᱤᱧ ᱫᱚ ᱱᱚᱣᱟ ᱞᱤᱧ ᱢᱮᱱᱮᱜᱼᱟ ᱡᱮ ᱟᱹᱫᱤᱵᱟᱹᱥᱤ ᱞᱤᱥᱴ ᱨᱮ ᱡᱚ ᱳᱵᱤᱥᱤ ᱢᱟᱦᱟᱱᱛᱚ ᱠᱚ ᱱᱚᱣᱟ ᱞᱤᱥᱴ ᱠᱚ ᱥᱟᱢᱵᱟᱣᱮᱫ ᱠᱚᱣᱟ, ᱡᱚᱴᱟ ᱠᱤ ᱟᱹᱫᱤᱵᱟᱹᱥᱤᱭᱟᱜ ᱚᱫᱷᱤᱠᱟᱨ ᱠᱷᱩᱨᱱᱚ ᱢᱮᱱᱛᱮ ᱱᱚᱣᱟ ᱵᱷᱟᱹᱵᱤ ᱠᱟᱛᱮ ᱛᱮᱦᱮᱧ ᱢᱮᱢᱳᱨᱮᱱᱰᱟᱢ ᱥᱚᱨᱠᱟᱨ ᱴᱷᱮᱱ ᱞᱤᱧ ᱮᱢᱮᱜᱼᱟ᱾ ᱟᱯᱮ ᱢᱤᱪᱷᱤᱞ ᱯᱮ ᱫᱚᱦᱚ ᱟᱠᱟᱫ ᱨᱮᱦᱚᱸ ᱥᱚᱨᱵᱷᱮ ᱦᱚᱸ ᱪᱟᱹᱞᱩ ᱟᱠᱟᱱᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱢᱤᱪᱷᱤᱞ ᱦᱚᱸᱯᱮ ᱢᱤᱪᱷᱤᱞᱮᱜᱼᱟ, ᱥᱚᱨᱵᱷᱮ ᱦᱚᱸ ᱪᱟᱹᱞᱩ ᱟᱠᱟᱱᱟ, ᱠᱩᱲᱢᱤ ᱟᱨ ᱢᱟᱨᱮ ᱠᱚ, ᱠᱩᱢᱟᱨ ᱠᱚ ᱤᱫᱤ ᱠᱟᱛᱮ᱾ ᱚᱱᱟ ᱢᱟᱞᱮ ᱵᱟᱰᱟᱭ ᱜᱮᱭᱟ, ᱥᱚᱨᱵᱷᱮ ᱪᱟᱹᱞᱩ ᱟᱠᱟᱱᱟ, ᱢᱤᱪᱷᱤᱞ ᱞᱮ ᱫᱚᱦᱚ ᱟᱠᱟᱫ, ᱛᱚᱵᱮ ᱟᱞᱮ ᱞᱮ ᱯᱨᱚᱛᱤᱵᱟᱫᱮᱜᱼᱟ ᱡᱮ ᱳᱵᱤᱥᱤ ᱠᱚ ᱩᱱᱠᱩ ᱫᱚ ᱩᱱᱱᱚᱛᱤ ᱟᱠᱟᱫ ᱠᱚ, ᱛᱮᱦᱮᱧ ᱟᱹᱫᱤᱵᱟᱹᱥᱤ ᱫᱚᱠᱚ ᱵᱟᱝ ᱠᱟᱱᱟ᱾ ᱟᱹᱫᱤᱵᱟᱹᱥᱤ ᱞᱤᱥᱴ ᱨᱮ ᱟᱠᱚ ᱡᱮ ᱢᱤᱪᱷᱚ ᱠᱚ ᱢᱮᱱᱮᱜᱼᱟ, 1950 ᱯᱩᱨᱵᱚ ᱨᱮ ᱟᱞᱮ ᱛᱟᱦᱮᱸ ᱠᱟᱱᱟ, ᱠᱤᱱᱛᱩ ᱚᱱᱟ ᱫᱚ ᱢᱤᱪᱷᱚ ᱡᱤᱱᱤᱥ ᱠᱟᱱᱟ᱾ ᱛᱮᱦᱮᱧ ᱡᱮ ᱟᱵᱚ ᱱᱚᱣᱟ ᱞᱤᱥᱴ ᱠᱚ ᱛᱤᱱᱟᱹᱜ ᱢᱩᱥᱴᱤᱢᱮᱭᱚ ᱨᱟᱡᱽᱱᱤᱛᱤ ᱫᱚᱞ ᱠᱚ ᱛᱮᱦᱮᱧ ᱱᱚᱣᱟ ᱠᱚ ᱥᱟᱢᱵᱟᱣᱮᱫ ᱠᱚᱣᱟ, ᱱᱚᱣᱟ ᱜᱮ ᱱᱟᱦᱟᱜ ᱞᱮ ᱫᱨᱩᱰᱚ ᱞᱮ ᱫᱟᱹᱵᱤᱭᱟ᱾ ᱟᱹᱫᱤᱵᱟᱹᱥᱤ ᱞᱤᱥᱴ ᱨᱮ ᱡᱩᱫᱤ ᱛᱟᱦᱮᱱᱟᱠᱚ ᱥᱚᱨᱠᱟᱨ, ᱮᱱᱠᱷᱟᱱ ᱞᱟᱹᱲᱦᱟᱹᱭ ᱦᱚᱨ ᱵᱤᱨ ᱨᱮ ᱞᱟᱹᱲᱦᱟᱹᱭ ᱪᱟᱹᱞᱩ ᱟᱠᱟ ᱜᱮ ᱛᱟᱦᱮᱱᱟ᱾ ᱡᱟᱦᱟᱸ ᱵᱤ ᱦᱩᱭ ᱠᱚᱜ, ᱨᱟᱡᱽᱱᱤᱛᱤ ᱦᱩᱭ ᱠᱚᱜ, ᱥᱚᱢᱟᱡᱽ ᱱᱤᱛᱤ ᱦᱩᱭ ᱠᱚᱜ, ᱛᱮᱦᱮᱧ ᱟᱞᱮ ᱞᱮ ᱵᱟᱰᱟᱭ ᱫᱟᱲᱮᱭᱟᱜ ᱠᱟᱱᱟ, ᱡᱩᱫᱤ ᱟᱹᱫᱤᱵᱟᱹᱥᱤ ᱞᱤᱥᱴ ᱨᱮ ᱱᱩᱠᱩ ᱠᱚ ᱫᱚᱦᱚ ᱠᱚᱣᱟ, ᱥᱚᱨᱠᱟᱨ ᱢᱟ ᱪᱤᱴᱷᱤ ᱟᱠᱟᱫ ᱠᱚᱣᱟ ᱛᱚᱦᱥᱤᱞᱫᱟᱨ ᱠᱚ, ᱚᱱᱟ ᱵᱤᱨᱳᱫᱷ ᱛᱮ ᱛᱮᱦᱮᱧ ᱟᱞᱮ ᱥᱚᱨᱠᱟᱨ ᱞᱮ ᱵᱟᱰᱟᱭ ᱦᱚᱪᱚᱭᱮ ᱠᱟᱱᱟ ᱡᱮ ᱟᱹᱫᱤᱵᱟᱹᱥᱤ ᱫᱚ ᱢᱤᱫᱴᱟᱝ ᱨᱮᱸᱜᱮᱡ ᱦᱚᱲ ᱠᱟᱱᱟ ᱠᱚ, ᱛᱮᱦᱮᱧ ᱫᱷᱟᱹᱨᱤᱡ ᱵᱟᱠᱚ ᱵᱚᱫᱚᱞ ᱟᱠᱟᱱᱟ᱾ ᱡᱟᱦᱟᱸᱭ ᱦᱚᱲ ᱢᱟᱦᱟᱱᱛᱚ ᱠᱚ, ᱩᱱᱠᱩ ᱫᱚ ᱟᱠᱚᱣᱟᱜ ᱡᱚᱢ ᱧᱩ ᱢᱮᱱᱟᱜᱼᱟ, ᱴᱟᱠᱟ ᱯᱩᱭᱥᱟᱹ ᱢᱮᱱᱟᱜᱼᱟ, ᱥᱤᱠᱷᱤᱛ ᱢᱮᱱᱟᱜᱼᱟ᱾ ᱛᱮᱦᱮᱧ ᱩᱱᱠᱩ ᱡᱩᱫᱤ ᱱᱚᱣᱟ ᱡᱟᱭᱜᱟ ᱠᱚ ᱦᱤᱡᱩᱜᱼᱟ, ᱢᱩᱲᱚ ᱟᱹᱫᱤᱵᱟᱹᱥᱤ ᱠᱚ ᱛᱮᱦᱮᱧ ᱡᱟᱦᱟᱸ ᱞᱮᱠᱟ ᱨᱤᱡᱟᱨᱵᱷᱮᱥᱚᱱ ᱠᱚ ᱨᱮᱡ ᱠᱚᱣᱟ, ᱚᱲᱟᱜ ᱫᱩᱣᱟᱹᱨ ᱦᱚᱸᱠᱚ ᱨᱮᱡ ᱠᱚᱣᱟ, ᱱᱚᱣᱟ ᱟᱞᱮ ᱞᱮ ᱯᱷᱤᱞ ᱮᱜᱼᱟ, ᱚᱱᱟ ᱠᱷᱟᱹᱛᱤᱨ ᱛᱮ ᱟᱞᱮ ᱵᱤᱨᱳᱫᱷ ᱞᱮ ᱫᱚᱦᱚᱭᱮᱫᱟ᱾ ᱠᱟᱱᱟᱞᱤᱧ ᱴᱷᱟᱠᱩᱨᱢᱩᱸᱰᱟ ᱵᱞᱚᱠ ᱨᱮᱱ ᱪᱮᱭᱟᱨᱢᱮᱱ᱾ ᱟᱞᱟᱜ ᱧᱩᱛᱩᱢ ᱫᱚ ᱥᱚᱨᱳᱡᱤᱱᱤ ᱢᱩᱱᱰᱟ᱾ ᱟᱪᱪᱷᱟ, ᱱᱮ ᱡᱮ ᱵᱤᱡᱮᱰᱤ ᱥᱚᱨᱠᱟᱨ ᱜᱮ ᱮᱥᱴᱤ ᱠᱚ ᱛᱟᱱᱟ, ᱪᱮᱫᱟᱜ ᱵᱤᱱ ᱠᱟᱡᱮᱭᱟ ᱟᱹᱵᱤᱱ ᱫᱚ ᱵᱤᱡᱮᱰᱤ? ᱱᱟ ᱟᱵᱩ ᱥᱟᱵᱮ ᱟᱹᱫᱤᱵᱟᱹᱥᱤ ᱫᱟᱫᱟ ᱛᱟᱠᱚ, ᱫᱟᱹᱭ ᱛᱟᱠᱚ ᱥᱟᱵᱮ ᱢᱤᱥᱮᱠᱮ ᱛᱮᱵᱚᱱ ᱟᱹᱫᱤᱵᱟᱹᱥᱤ ᱦᱚᱠ ᱞᱟᱹᱜᱤᱫ, ᱚᱫᱷᱤᱠᱟᱨ ᱞᱟᱹᱜᱤᱫ ᱞᱮ ᱥᱴᱨᱟᱭᱤᱠ ᱨᱮᱞᱮ ᱢᱮᱱᱟᱜ ᱞᱮᱭᱟ ᱟᱨ ᱪᱟᱹᱞᱩ ᱠᱟᱱᱟ᱾ ᱟᱨ ᱥᱟᱵᱮᱱ ᱢᱤᱥᱮ ᱠᱟᱛᱮ ᱪᱮᱫ ᱞᱮᱠᱟ ᱵᱩ ᱟᱵᱚ ᱦᱚᱠ ᱱᱟᱢᱮ ᱵᱚ ᱮᱱ ᱞᱟᱹᱜᱤᱫ ᱱᱟ ᱥᱴᱨᱟᱭᱤᱠ ᱡᱟᱹᱨᱤ ᱛᱟᱦᱮᱱ ᱠᱟᱱᱟ᱾ ᱟᱪᱪᱷᱟ, ᱢᱟᱱᱮ ᱟᱹᱵᱤᱱ ᱢᱤᱫ ᱵᱤᱡᱮᱰᱤ ᱨᱮᱱ ᱱᱮᱛᱨᱤ ᱜᱮ, ᱵᱤᱡᱮᱰᱤ ᱥᱚᱨᱠᱟᱨ ᱜᱮ ᱱᱮᱠᱟ ᱠᱚ ᱛᱟᱦᱮᱱᱟ, ᱢᱟᱱᱮ ᱛᱤᱱᱟᱹᱜ ᱵᱤᱱ ᱠᱟᱡᱤ ᱮᱢᱟ ᱛᱟᱠᱚ ᱟᱹᱫᱤᱵᱟᱹᱥᱤ ᱠᱚ ᱛᱟᱦᱮᱱᱟ? ᱦᱚ ᱞᱟᱹᱜᱤᱫ ᱫᱚ ᱢᱟᱱᱮ ᱞᱟᱜᱟᱛᱤᱧ ᱛᱟᱦᱮᱱᱟ, ᱟᱭᱟᱨ ᱛᱮ ᱞᱟᱜᱟᱛᱤᱧ ᱟᱞᱮ ᱱᱮᱠᱟ ᱜᱮ ᱡᱮ ᱯᱚᱨᱡᱚᱱᱛᱚ ᱟᱞᱮᱭᱟᱜ ᱦᱚᱠ, ᱟᱵᱚ ᱟᱞᱮ ᱦᱚᱠ ᱟᱵᱚ ᱦᱟᱥᱚᱞ ᱟᱠᱟᱫᱟ, ᱮᱱ ᱡᱟᱹᱨᱤ ᱛᱟᱭᱤᱱᱮ᱾ ᱟᱪᱪᱷᱟ, ᱳᱰᱤᱥᱟ ᱥᱚᱨᱠᱟᱨ ᱵᱤᱨᱳᱫᱷ ᱥᱚᱛᱛᱮᱣ ᱱᱮᱱ ᱡᱚ ᱠᱩᱢᱦᱟᱨ ᱠᱚ, ᱮᱱᱛᱮ ᱢᱟᱹᱬᱤ ᱠᱚ ᱟᱹᱫᱤᱵᱟᱹᱥᱤ ᱞᱟᱹᱜᱤᱫ ᱱᱟᱣ ᱪᱟᱹᱞᱩᱭ ᱛᱮᱱ ᱜᱮᱭᱟ, ᱤᱱᱠᱩᱭᱟᱨᱤ ᱛᱮᱱ ᱜᱮᱭᱟ, ᱵᱤᱧᱡᱚᱯᱛᱤ ᱡᱟᱹᱨᱤ ᱛᱮᱱ ᱜᱮᱭᱟ, ᱛᱤᱱᱟᱹᱜ ᱵᱤᱱ ᱠᱟᱡᱤ? ᱡᱮ ᱯᱚᱨᱡᱚᱱᱛᱚ ᱠᱟᱞᱮ ᱱᱟᱢᱟ ᱠᱟᱫ ᱪᱟᱹᱞᱩ ᱛᱟᱭᱤᱱᱮ, ᱟᱫᱚ ᱢᱟᱱᱮ ᱠᱩᱲᱢᱤ ᱠᱚ ᱟᱹᱫᱤᱵᱟᱹᱥᱤ ᱨᱮ ᱚᱥᱩᱵᱤᱫᱷᱟ ᱪᱤᱱᱟᱜ ᱦᱚᱵᱟ? ᱚᱥᱩᱵᱤᱫᱷᱟ ᱛᱚ ᱵᱚᱦᱩᱛ᱾ ᱟᱠᱚᱣᱟᱜ ᱵᱨᱮᱱ ᱫᱚ ᱡᱚᱠᱷᱚᱱ ᱰᱮᱵᱷᱞᱚᱯ ᱜᱮᱭᱟ, ᱤᱱᱟᱹ ᱢᱮᱱᱛᱮ ᱩᱱᱠᱩ ᱫᱚ ᱠᱟᱵᱩ ᱢᱤᱥᱮ ᱠᱚᱨᱮ ᱴᱷᱤᱠ ᱜᱮ᱾ ᱢᱟᱱᱮ ᱪᱤᱱᱟᱜ ᱚᱥᱩᱵᱤᱫᱷᱟ ᱦᱚᱵᱟ ᱠᱩᱲᱢᱤ ᱠᱚ? ᱚᱥᱩᱵᱤᱫᱷᱟ ᱢᱟᱱᱮ ᱟᱠᱚ ᱫᱚ ᱵᱟᱭᱱᱟ ᱩᱲᱤᱭᱟᱹ ᱠᱚ ᱢᱟᱱᱮ ᱡᱮᱱᱟᱨᱮᱞ ᱠᱚ ᱡᱟᱯᱟ ᱡᱟᱯᱟ᱾ ᱟᱵᱚ ᱦᱚ ᱟᱹᱫᱤᱵᱟᱹᱥᱤ ᱠᱚ ᱚᱠᱚᱭ ᱠᱚ, ᱩᱱᱠᱩ ᱥᱟᱵᱮᱱ ᱠᱚ ᱰᱟᱣᱩᱱ ᱪᱟᱵᱟᱜᱼᱟ, ᱟᱠᱚ ᱥᱟᱵᱮᱱ ᱪᱮᱛᱟᱱ ᱛᱮᱠᱚ ᱥᱮᱱᱚᱜᱼᱟ᱾ ᱪᱮᱛᱟᱱ ᱛᱮᱠᱚ ᱥᱮᱱᱚᱜᱼᱟ᱾ ᱦᱚᱸ, ᱟᱵᱚ ᱫᱚ ᱡᱟᱦᱟᱱᱟᱜ ᱚᱠᱚᱱ ᱫᱟᱨᱮ ᱢᱚᱣᱠᱟ ᱫᱚ ᱠᱟᱵᱚ ᱱᱟᱢᱮᱭᱟ᱾ ᱟᱵᱚ ᱡᱚ ᱱᱟ ᱡᱚ ᱠᱳᱴᱟ ᱨᱮ, ᱟᱹᱫᱤᱵᱟᱹᱥᱤ ᱠᱚᱣᱟᱜ ᱠᱳᱴᱟ ᱨᱮ ᱡᱚ ᱦᱚᱱ ᱠᱚ ᱱᱚᱠᱨᱤ ᱞᱟᱹᱜᱤᱫ, ᱪᱟᱹᱠᱨᱤ ᱞᱟᱹᱜᱤᱫ ᱠᱚ ᱡᱚ ᱠᱚ ᱠᱟᱱᱟ ᱠᱚ, ᱢᱟᱱᱮ ᱮᱞᱤᱡᱤᱵᱚᱞᱚᱜ ᱠᱟᱱᱟ, ᱱᱤᱠᱩ ᱥᱟᱵᱮᱱ ᱠᱚ ᱢᱤᱥᱟᱹ ᱨᱮᱫᱚ ᱟᱵᱚᱣᱟᱜ ᱡᱚᱠᱷᱟ ᱠᱚᱢᱚᱜᱼᱟ, ᱰᱟᱣᱩᱱᱚᱜᱼᱟ᱾ ᱟᱪᱪᱷᱟ, ᱟᱹᱵᱤᱱᱟᱜ ᱩᱯᱨᱩᱢ? ᱟᱹᱧᱟᱜ ᱩᱯᱨᱩᱢ ᱫᱚ ᱦᱩᱭᱱᱟ ᱵᱤᱡᱚᱭᱱᱤ ᱛᱤᱨᱤᱭᱟ, ᱥᱩᱠᱨᱤᱰᱤ ᱵᱞᱚᱠ᱾ ଆଜି ମୁଁ ଏତିକି କହିବି ଯେ ଆଜି ଯଦି ମୋର ଜୟ ହେଇଛି, ମାନେ ସାରା ଭାରତ ସାରା ଲୋକ ମୋତେ ସପୋର୍ଟ କରିଛନ୍ତି, ବେଶୀ ତ ମୋର ଏଇ ଆଦିବାସୀ ଭାଇ ଭଉଣୀ ମାନେ ବି ମୋତେ ସପୋର୍ଟ କରିଛନ୍ତି। ଯେହେତୁ ଆଜି ଗୋଟେ ଆଦିବାସୀ ମାନଙ୍କର ଆମର ରାଲି ଚାଲିଛି, ତ ମୁଁ ଶୁଣିକି ମୋତେ ବହୁତ ଖୁସି ଲାଗିଲା ଏବଂ ମୁଁ ଭାବିଲି କି ମୋ ବିପଦ ବେଳେ ଯେତେବେଳେ ସେମାନେ ଆସିକି ଛିଡ଼ା ହେଇଥିଲେ କି ମୁଁ ଯିବି, ଏଠି ବି ତ ମୁଁ ବି ଗୋଟେ ଆଦିବାସୀ ମହିଳା ନା, ତ ଏଠି ବି ମୋର କିଛି ଅଛି, ସଂଗ୍ରାମ କରିବାର ନିହାତି ଅଛି। ତ ସେଇଥିପାଇଁ କି ମୁଁ ଆସିକି ୟାଙ୍କ ସହିତ ଯୋଗ ଦେଇଛି ଏବଂ ମୁଁ ସରକାରକୁ ଅନୁରୋଧ କରୁଛି ଯେ ଆମ ଦାବି ସିଏ ଶୁଣନ୍ତୁ ଏବଂ ପୂରଣ କରନ୍ତୁ। ତ ଏବେ ଯେଉଁ ମାହାନ୍ତ ମାନେ ଆଦିବାସୀ ହେବେ ବୋଲି କହୁଛନ୍ତି, ଯେତେ ଯାହା ହେଲେ ବି ସେମାନେ କ'ଣ ଉପରେ ରହିଛନ୍ତି, ଆମ ଆଦିବାସୀ ମାନେ ବହୁତ ତଳେ ଅଛୁ। ତ ଆଦିବାସୀ ଆଦିବାସୀ, ହରିଜନ ହରିଜନ, ଜେନେରାଲ ଜେନେରାଲ, ତ ଆଦିବାସୀକୁ ଆଦିବାସୀର ମାନ୍ୟତା ଦିଆଯାଉ ଏବଂ ତାଙ୍କର ଯେତିକି ସବୁ ଦାବି ସରକାର ପୂରଣ କରନ୍ତୁ।